ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱤᱵᱷᱤᱱᱤᱝ, ᱥᱟᱱᱟᱢ ᱠᱚ ᱟᱹᱭᱩᱵ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱱᱟᱦᱟᱜ ᱦᱤᱱᱟᱹᱧᱟ᱾ ᱟᱨ ᱛᱮᱦᱮᱧ ᱤᱧ ᱥᱮᱴᱮᱨ ᱟᱠᱟᱱᱟ ᱛᱟᱵᱚ ᱡᱟᱦᱟᱸ ᱪᱮ ᱛᱮᱦᱮᱧ ᱫᱚ ᱱᱟᱦᱟᱜ ᱯᱮᱲᱟ ᱟᱹᱛᱩ ᱵᱚ ᱦᱮᱡ ᱟᱠᱟᱱᱟ᱾ ᱟᱨ ᱤᱧ ᱮᱠᱞᱟ ᱫᱚ ᱵᱟᱝᱟ, ᱤᱧ ᱟᱭᱳ, ᱚᱱᱟ ᱥᱟᱶᱛᱮ ᱤᱧ ᱢᱟᱨᱟᱝ ᱟᱭᱳ, ᱟᱞᱮ ᱚᱲᱟᱜ ᱨᱮᱱ ᱜᱮ ᱱᱟᱦᱟᱜ ᱞᱮ ᱦᱮᱡ ᱟᱠᱟᱱᱟ ᱛᱟᱵᱚ᱾ ᱟᱨ ᱛᱮᱦᱮᱧ ᱢᱤᱫᱴᱟᱝ ᱞᱟᱹᱠᱛᱤ ᱫᱷᱟᱨᱟ ᱨᱮᱞᱮ ᱦᱮᱡ ᱥᱮᱴᱮᱨ ᱟᱠᱟᱱᱟ᱾ ᱟᱨ ᱦᱚᱸ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱞᱮ ᱢᱟ ᱱᱟᱦᱟᱜ ᱱᱟᱯᱟᱭ ᱜᱮ ᱦᱮᱱᱟᱜ ᱞᱮᱭᱟ, ᱟᱨ ᱟᱞᱮ ᱥᱟᱶᱛᱮ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱛᱮᱦᱮᱧ ᱫᱚ ᱱᱟᱦᱟᱜ ᱮᱱᱮᱡ ᱥᱮᱨᱮᱧ ᱞᱟᱜᱽᱲᱮ ᱮᱱᱮᱡ ᱵᱷᱤᱰᱤᱭᱳ ᱠᱚᱫᱚ ᱵᱟᱹᱧ ᱟᱹᱜᱩᱭᱮᱫᱼᱟ᱾ ᱛᱮᱦᱮᱧ ᱫᱚ ᱢᱤᱫᱴᱟᱝ ᱟᱹᱰᱤ ᱫᱩᱠᱷᱟᱹᱞᱤ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱱᱚᱝᱠᱟ ᱱᱟᱦᱟᱜ ᱡᱚᱲᱟᱣ ᱛᱟᱦᱮᱸ ᱠᱚᱜ ᱯᱮ᱾ ᱟᱨ ᱢᱟᱲᱟᱝ ᱥᱮᱫ ᱱᱟᱦᱟᱜ ᱵᱚᱱ ᱧᱮᱞᱮᱜᱼᱟ᱾ ᱟᱨ ᱴᱷᱤᱠ ᱜᱮᱭᱟ, ᱛᱚᱵᱮ ᱛᱮᱦᱮᱧ ᱟᱹᱰᱤ ᱫᱩᱠᱷᱟᱹᱞᱤ ᱵᱷᱤᱰᱤᱭᱳ ᱠᱟᱱᱟ ᱛᱟᱵᱚ᱾ ᱛᱮᱦᱮᱧ ᱡᱟᱦᱟᱸᱭ ᱠᱚ ᱯᱮ ᱟᱸᱡᱚᱢ ᱞᱮᱠᱷᱟᱱ ᱟᱹᱰᱤ ᱦᱟᱦᱟᱲᱟ ᱯᱮ ᱵᱩᱡᱷᱟᱹᱣᱟ᱾ ᱛᱮᱦᱮᱧ ᱧᱤᱫᱟᱹ, ᱡᱟᱦᱟᱸ ᱪᱮ ᱪᱟᱞᱟᱣᱮᱱ ᱧᱤᱫᱟᱹ, ᱦᱩᱰᱤᱧ ᱫᱩᱸᱫᱩ ᱨᱮ ᱛᱟᱵᱚ, ᱥᱟᱢ ᱫᱩᱸᱫᱩ ᱨᱮ ᱦᱟᱸᱜ ᱚᱱᱠᱟ ᱢᱟᱨᱰᱟᱨ ᱠᱮᱥ ᱦᱩᱭ ᱟᱠᱟᱱᱟ᱾ ᱛᱚ ᱟᱹᱰᱤ ᱵᱷᱚᱭᱚᱝᱠᱚᱨ ᱦᱩᱭ ᱟᱠᱟᱱᱟ ᱛᱟᱵᱚ᱾ ᱢᱤᱫᱴᱟᱝ ᱠᱚᱲᱟ ᱵᱚᱭᱦᱟ ᱱᱟᱦᱟᱜ ᱠᱚ ᱜᱚᱡ ᱟᱠᱟᱫᱮᱭᱟ, ᱟᱨ ᱯᱩᱨᱟᱹ ᱮᱠᱷᱮᱱ ᱦᱚᱲᱢᱚ ᱠᱟᱛᱮ ᱠᱚ ᱜᱚᱡ ᱟᱠᱟᱫᱮᱭᱟ ᱛᱟᱵᱚ, ᱴᱷᱤᱠ ᱜᱮᱭᱟ᱾ ᱫᱚᱛᱚ ᱯᱮᱱᱴ ᱪᱮᱫ ᱦᱚᱸ ᱵᱟᱹᱪᱩᱜ ᱟᱹᱱᱤᱡ, ᱞᱩᱜᱽᱲᱤ ᱦᱚᱲᱢᱚ ᱨᱮᱜᱮ ᱴᱳᱴᱟᱞ ᱵᱟᱹᱪᱩᱜ ᱟᱹᱱᱤᱡ, ᱟᱨ ᱟᱹᱰᱤ ᱵᱷᱮᱜᱟᱨ ᱦᱩᱭ ᱟᱠᱟᱱᱟ᱾ ᱛᱚ ᱚᱠᱟ ᱥᱮᱫᱤᱡ ᱵᱚᱭᱦᱟ ᱠᱟᱱᱟᱭ ᱱᱟᱦᱟᱜ ᱟᱨ ᱚᱠᱚᱭ ᱠᱚᱭᱤᱡ ᱦᱚᱲ ᱠᱟᱱᱟᱭ ᱛᱟᱵᱚ, ᱛᱚᱞᱟᱥ ᱦᱟᱛᱟᱣ ᱢᱟ ᱟᱨ ᱥᱮᱱ ᱦᱤᱡᱩᱜ ᱢᱟ᱾ ᱟᱨ ᱡᱩᱫᱤ ᱵᱟᱯᱮ ᱧᱟᱢᱮᱭᱟ, ᱚᱸᱰᱮ ᱱᱟᱦᱟᱜ ᱯᱩᱞᱤᱥ ᱤᱱᱠᱣᱟᱨᱤ ᱥᱮᱠᱴᱚᱨ ᱨᱮ ᱥᱮᱱᱚᱜ ᱢᱟ, ᱟᱨ ᱚᱸᱰᱮ ᱥᱟᱶᱛᱮ ᱱᱟᱦᱟᱜ ᱢᱮᱰᱤᱠᱮᱞ ᱠᱚ ᱱᱟᱦᱟᱜ ᱠᱚ ᱨᱮᱯᱷᱟᱨ ᱠᱟᱠᱚᱣᱟ᱾ ᱛᱚ ᱵᱚᱦᱚᱲᱫᱟ ᱯᱩᱞᱤᱥ ᱱᱟᱦᱟᱜ ᱮᱱᱟᱝ ᱥᱮᱛᱟᱜ ᱠᱚ ᱪᱟᱞᱟᱣ ᱟᱠᱟᱱᱟ, ᱟᱨ ᱤᱧ ᱦᱚᱸ ᱟᱹᱰᱤ ᱞᱮᱴ ᱨᱤᱧ ᱵᱟᱲᱟᱭ ᱟᱠᱟᱫ ᱱᱚᱣᱟ ᱠᱷᱚᱵᱚᱨ, ᱟᱹᱰᱤ ᱫᱩᱠᱤᱧ ᱵᱩᱡᱷᱟᱹᱣ ᱠᱮᱜᱼᱟ᱾ ᱟᱨ ᱡᱟᱦᱟᱸ ᱛᱤᱱᱟᱹᱜ ᱜᱚᱢᱠᱮ ᱠᱚ ᱱᱚᱝᱠᱟ ᱧᱤᱫᱟᱹ ᱧᱩᱛᱟᱹ ᱯᱮ ᱫᱟᱬᱟᱱ ᱠᱟᱱᱟ, ᱟᱹᱰᱤ ᱦᱩᱸᱥᱤᱭᱟᱹᱨ ᱟᱨ ᱟᱹᱰᱤ ᱦᱩᱸᱥᱤᱭᱟᱹᱨ ᱛᱟᱵᱚ ᱥᱮᱱᱚᱜ ᱢᱟ, ᱦᱤᱡᱩᱜ ᱢᱟ᱾ ᱟᱨ ᱡᱟᱦᱟᱸᱭ ᱠᱚ ᱱᱚᱝᱠᱟ ᱠᱩᱲᱤ ᱠᱚ ᱵᱷᱟᱹᱨᱤ ᱠᱟᱛᱮ ᱱᱚᱝᱠᱟ ᱟᱹᱛᱷᱟᱹᱲᱤ ᱟᱞᱚ ᱯᱮ ᱥᱮᱱᱚᱜᱼᱟ ᱧᱤᱫᱟᱹ ᱧᱩᱛᱟᱹ ᱠᱚ, ᱟᱨ ᱵᱟᱠᱷᱟᱱ ᱫᱚ ᱚᱠᱟ ᱠᱚᱨᱮ ᱪᱮᱫ ᱠᱚ ᱮᱴᱠᱮᱴᱚᱬᱮ ᱦᱩᱭ ᱫᱟᱲᱮᱭᱟᱜᱼᱟ᱾ ᱛᱚ ᱪᱮᱫ ᱞᱮᱠᱟᱱᱟᱜ ᱠᱮᱥ ᱛᱮ ᱱᱟᱦᱟᱜ ᱱᱚᱝᱠᱟ ᱦᱩᱭ ᱟᱠᱟᱱᱟ, ᱟᱹᱰᱤ ᱫᱩᱠ ᱜᱮ ᱵᱩᱡᱷᱟᱹᱣ ᱮᱱᱟ᱾ ᱢᱮᱱ ᱫᱚ ᱜᱟᱱᱚᱜᱼᱟ, ᱱᱚᱰᱮ ᱱᱟᱹᱲᱤ ᱠᱚ ᱜᱮᱫ ᱟᱠᱟᱫᱮᱭᱟ ᱛᱟᱵᱚ, ᱟᱨ ᱱᱚᱣᱟ ᱠᱮᱣᱟ ᱠᱚᱨᱮ ᱱᱟᱦᱟᱜ ᱠᱚ ᱜᱮᱫ ᱵᱟᱲᱟ ᱟᱠᱟᱫᱮᱭᱟ, ᱟᱨ ᱚᱱᱟ ᱦᱚᱨ ᱥᱩᱨ ᱨᱮᱠᱚ ᱜᱤᱰᱤ ᱟᱠᱟᱫᱮᱭᱟ᱾ ᱟᱨ ᱚᱱᱟ ᱡᱟᱭᱜᱟ ᱨᱮᱫᱚ ᱱᱟᱦᱟᱜ ᱵᱟᱠᱚ ᱜᱚᱡ ᱟᱠᱟᱫᱮᱭᱟ, ᱵᱟᱠᱚ ᱢᱟᱨᱰᱟᱨ ᱟᱠᱟᱫᱮᱭᱟ᱾ ᱢᱮᱱᱫᱚ ᱚᱸᱰᱮ ᱫᱚ ᱦᱩᱱᱟᱹᱝ ᱴᱷᱤᱠᱟᱹᱜᱼᱟ, ᱡᱟᱸᱜᱟ ᱯᱷᱟᱸᱫᱟ ᱪᱤᱱᱦᱟᱹ ᱠᱚ, ᱚᱛ ᱨᱮ ᱯᱷᱟᱸᱫᱟ ᱪᱤᱱᱦᱟᱹ ᱠᱚ ᱴᱷᱤᱠᱟᱹᱜᱼᱟ᱾ ᱛᱚ ᱱᱩᱭ ᱫᱚ ᱱᱟᱦᱟᱜ ᱜᱚᱡ ᱠᱟᱛᱮ ᱠᱚ ᱜᱤᱰᱤ ᱟᱠᱟᱫᱮᱭᱟ᱾ ᱛᱚ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱚᱠᱟ ᱨᱤᱱᱤᱡ ᱠᱟᱱᱟᱭ, ᱟᱵᱚ ᱵᱚᱦᱚᱲᱫᱟ ᱵᱞᱚᱠ ᱨᱤᱱᱤᱡ ᱪᱮ ᱡᱟᱢᱫᱟ ᱵᱞᱚᱠ, ᱡᱟᱢᱫᱟ ᱵᱞᱚᱠ ᱪᱮ ᱛᱤᱨᱤᱝ ᱵᱞᱚᱠ ᱪᱮ ᱨᱟᱭᱨᱚᱝᱯᱩᱨ ᱵᱞᱚᱠ ᱨᱤᱱᱤᱡ ᱪᱮ ᱵᱤᱥᱤ ᱵᱞᱚᱠ, ᱛᱚ ᱚᱠᱟ ᱥᱮᱫᱤᱡ ᱠᱟᱱᱟᱭ ᱱᱟᱦᱟᱜ, ᱚᱸᱰᱮ ᱛᱚᱞᱟᱥ ᱛᱟᱵᱚ ᱦᱟᱛᱟᱣ ᱢᱟ, ᱦᱮᱸ ᱪᱮ᱾ ᱟᱨ ᱟᱹᱰᱤ ᱫᱩᱠ ᱜᱮ ᱵᱩᱡᱷᱟᱹᱜ ᱠᱟᱱᱟ ᱧᱮᱞ ᱠᱟᱛᱮᱫ, ᱢᱟᱱᱮ ᱟᱹᱰᱤ ᱵᱷᱚᱭᱚᱝᱠᱚᱨ᱾ ᱟᱨ ᱱᱚᱜᱼᱚ ᱱᱚᱝᱠᱟ ᱡᱟᱦᱟᱸᱭ ᱵᱚᱭᱦᱟ ᱠᱚ ᱧᱤᱫᱟᱹ ᱧᱩᱛᱟᱹ ᱯᱮ ᱫᱟᱬᱟᱱ ᱠᱟᱱ ᱛᱟᱵᱚ, ᱦᱩᱸᱥᱤᱭᱟᱹᱨ ᱛᱮ ᱫᱟᱬᱟᱱ ᱢᱟ᱾ ᱪᱮᱫᱟᱜ ᱥᱮ ᱵᱞᱚᱜᱤᱝ ᱞᱟᱹᱜᱤᱫ ᱠᱚᱠᱚ ᱥᱮᱱᱚᱜ ᱠᱟᱱᱟ, ᱮᱱᱮᱡ ᱥᱮᱨᱮᱧ ᱠᱚᱠᱚ ᱥᱮᱱᱚᱜ ᱠᱟᱱᱟ, ᱟᱹᱰᱤ ᱟᱭᱢᱟ ᱡᱟᱭᱜᱟ ᱨᱮ ᱮᱱᱮᱡ ᱥᱮᱨᱮᱧ ᱠᱚ ᱦᱩᱭᱩᱜ ᱠᱟᱱᱟ ᱱᱤᱛᱚᱜ ᱢᱟ, ᱥᱤᱝᱜᱟᱨ ᱞᱟᱜᱽᱲᱮ ᱮᱱᱮᱡ ᱦᱮᱯᱨᱟᱣ᱾ ᱛᱚ ᱚᱱᱟ ᱠᱚᱨᱮ ᱦᱚᱸ ᱟᱹᱰᱤ ᱦᱩᱸᱥᱤᱭᱟᱹᱨ ᱥᱮᱱᱚᱜ ᱢᱟ ᱛᱟᱵᱚ ᱧᱤᱫᱟᱹ ᱧᱩᱛᱟᱹ ᱠᱚ, ᱮᱠᱞᱟ ᱛᱚᱠᱞᱟ ᱫᱚ ᱡᱟᱹᱥᱛᱤ ᱟᱞᱚ ᱯᱮ ᱪᱟᱞᱟᱜᱼᱟ᱾ ᱟᱨ ᱚᱱᱟ ᱥᱟᱶ ᱥᱟᱶᱛᱮ ᱱᱚᱝᱠᱟ ᱮᱠᱞᱟ ᱱᱤᱥᱚᱱ ᱵᱮᱲᱟ ᱠᱚᱨᱮ ᱫᱚ ᱠᱩᱲᱤ ᱠᱚ ᱟᱞᱚ ᱯᱮ ᱤᱫᱤ ᱠᱚᱣᱟ, ᱟᱨ ᱵᱟᱠᱷᱟᱱ ᱪᱮᱫ ᱠᱚ ᱮᱴᱠᱮᱴᱚᱬᱮ ᱚᱱᱠᱟ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱧᱮᱞ ᱢᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮᱫ ᱪᱮᱫ ᱪᱮᱫ ᱞᱮᱠᱟ ᱱᱟᱦᱟᱜ ᱯᱮ ᱵᱩᱡᱷᱟᱹᱣᱮᱫᱼᱟ ᱛᱟᱵᱚ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱚᱠᱟ ᱨᱮᱭᱟᱜ ᱠᱟᱱᱟ, ᱚᱠᱟ ᱥᱮᱫᱟᱜ ᱜᱷᱚᱴᱚᱱᱟ ᱠᱟᱱᱟ, ᱡᱩᱫᱤ ᱚᱠᱟ ᱥᱮᱫᱟᱜ ᱠᱟᱱᱟ ᱟᱯᱮ ᱯᱮ ᱵᱟᱲᱟᱭᱟ, ᱤᱱᱟᱹ ᱠᱷᱟᱱ ᱫᱚ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱡᱟᱦᱟᱸ ᱥᱮᱫᱟᱜ ᱡᱩᱫᱤ ᱟᱯᱮ ᱠᱷᱚᱵᱚᱨ ᱯᱮ ᱵᱟᱲᱟᱭ ᱟᱠᱟᱫᱼᱟ, ᱚᱠᱟ ᱨᱤᱱᱤᱡ ᱦᱚᱲ ᱠᱟᱱᱟᱭ ᱟᱨ ᱪᱤᱞᱤ ᱧᱩᱛᱩᱢᱟᱭᱟ ᱟᱨ ᱪᱮᱫ ᱠᱚᱭ ᱪᱤᱠᱟᱹᱭᱟ, ᱛᱤᱱᱟᱹᱜ ᱩᱥᱩᱞ ᱦᱚᱲ ᱠᱟᱱᱟᱭ, ᱡᱩᱫᱤ ᱯᱮ ᱵᱟᱲᱟᱭᱟ, ᱤᱱᱟᱹ ᱠᱷᱟᱱ ᱫᱚ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱟᱹᱰᱤ ᱫᱩᱠ ᱠᱷᱚᱵᱚᱨ ᱛᱮᱦᱮᱧᱟᱜ ᱵᱷᱤᱰᱤᱭᱳᱧ ᱟᱹᱜᱩ ᱜᱚᱫ ᱠᱮᱫ ᱛᱟᱵᱚ᱾ ᱦᱩᱭ ᱜᱚᱫ ᱮᱱᱟ, ᱤᱭᱟᱹ ᱠᱚ ᱛᱟᱵᱚ᱾ ᱵᱩᱨᱩ ᱠᱚᱪᱟ ᱫᱚ ᱵᱟᱝ ᱠᱟᱱᱟ, ᱴᱟᱺᱰᱤ ᱫᱤᱥᱚᱢ᱾ ᱟᱯᱮ ᱥᱟᱯᱟᱵ ᱠᱚᱜ ᱯᱮ ᱦᱟᱸᱜ᱾ ᱟᱯᱮ ᱥᱟᱯᱟᱵ ᱠᱚᱜ ᱯᱮ ᱦᱟᱸᱜ᱾ ᱤᱱᱟᱹ ᱠᱷᱟᱱ ᱜᱮ᱾ ᱦᱚᱨᱤ ᱵᱚᱞ ᱢᱟᱨᱟᱝ ᱵᱩᱨᱩ ᱦᱤᱞᱟᱹ, ᱢᱟᱨᱟᱝ ᱵᱩᱨᱩ ᱦᱤᱞᱟᱹ᱾ ᱵᱟᱵᱟᱨ ᱧᱚᱜ ᱠᱟᱛᱮ ᱟᱹᱨᱩᱵ ᱥᱟᱯᱷᱟ ᱧᱚᱜ ᱦᱩᱭᱩᱜᱼᱟ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱩᱢ ᱠᱚᱫᱚ ᱦᱩᱭ ᱵᱟᱲᱟᱭᱮᱱᱟ ᱛᱟᱵᱚ, ᱟᱨ ᱜᱷᱟᱴ ᱠᱷᱚᱱᱟᱜ ᱞᱮ ᱨᱟᱠᱟᱵ ᱦᱤᱡᱩᱜ ᱠᱟᱱᱟ ᱱᱟᱛᱮ ᱴᱟᱺᱰᱤ ᱥᱮᱱ᱾ ᱟᱨ ᱱᱚᱰᱮ ᱢᱟ ᱦᱟᱸᱜ ᱫᱟᱨᱮ ᱜᱟᱡᱟᱲ ᱜᱮᱭᱟ ᱛᱟᱵᱚ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱯᱩᱨᱟᱹ ᱥᱤᱠᱲᱤᱡ ᱠᱚᱠᱚ ᱜᱮᱜᱮᱨ ᱠᱟᱱᱟ ᱛᱟᱵᱚ, ᱴᱷᱤᱠ ᱜᱮᱭᱟ᱾ ᱟᱨ ᱟᱹᱭᱩᱵ ᱦᱚᱸ ᱟᱹᱭᱩᱵᱚᱜ ᱠᱟᱱᱟ ᱪᱮ, ᱟᱫᱚ ᱦᱟᱱᱟ ᱯᱷᱟᱫᱟ ᱥᱮᱱ ᱦᱟᱸᱜ ᱵᱚ ᱚᱰᱚᱠᱚᱜ ᱠᱟᱱᱟ ᱴᱟᱺᱰᱤ ᱥᱮᱱ᱾ ᱟᱨ ᱟᱹᱰᱤ ᱥᱟᱸᱜᱮ ᱜᱮ ᱱᱟᱦᱟᱜ ᱯᱮᱲᱟ ᱫᱚ, ᱟᱨ ᱱᱤᱱᱟᱹᱜ ᱜᱮ ᱱᱟᱦᱟᱜ ᱠᱚ ᱡᱟᱦᱟᱸ ᱛᱤᱱᱟᱹᱜ ᱫᱮᱠᱷᱟᱣᱟᱫ ᱯᱮᱭᱟ ᱛᱟᱵᱚ ᱠᱚᱲᱟ ᱯᱮᱲᱟ ᱠᱚᱫᱚ, ᱟᱨ ᱠᱩᱲᱤ ᱯᱮᱲᱟ ᱟᱹᱰᱤ ᱥᱟᱸᱜᱮ ᱦᱮᱱᱟᱜ ᱠᱚᱣᱟ ᱟᱨᱦᱚᱸ ᱦᱟᱱᱛᱮ ᱨᱮ᱾ ᱩᱱᱠᱩ ᱫᱚ ᱱᱟᱦᱟᱜ ᱮᱴᱟᱜ ᱥᱟᱭᱤᱰ ᱨᱮᱠᱚ ᱩᱢᱩᱜ ᱠᱟᱱᱟ᱾ ᱟᱨ ᱱᱚᱣᱟ ᱫᱚ ᱱᱟᱦᱟᱜ ᱵᱟᱲᱮ ᱜᱷᱩᱴᱩ ᱠᱷᱚᱱ ᱛᱟᱵᱚ ᱪᱟᱸᱫᱽᱨᱚᱠᱟ ᱯᱟᱥᱴᱟ ᱨᱮ ᱡᱟᱦᱟᱸ ᱱᱟᱦᱟᱜ ᱢᱩᱰᱩ ᱢᱮᱱᱟᱜᱼᱟ, ᱚᱱᱛᱮ ᱨᱮ ᱱᱟᱦᱟᱜ ᱩᱢ ᱦᱩᱭᱱᱟ᱾ ᱟᱨ ᱦᱩᱭ ᱜᱚᱫᱚᱜᱼᱟ, ᱦᱟᱯ ᱠᱤᱞᱳᱢᱤᱴᱟᱨ ᱜᱟᱱ ᱫᱚ ᱦᱩᱭᱩᱜᱼᱟ ᱛᱟᱵᱚ ᱜᱟᱰᱟ, ᱡᱟᱦᱟᱸ ᱪᱮ ᱱᱟᱦᱟᱜ ᱠᱚ ᱢᱮᱱᱟ ᱵᱟᱹᱞᱤ ᱜᱟᱰᱟ᱾ ᱟᱫᱚ ᱱᱤᱛᱚᱜ ᱦᱟᱸᱜ ᱦᱟᱱᱛᱮ ᱚᱲᱟᱜ ᱥᱮᱱ ᱦᱟᱸᱜ ᱵᱚ ᱨᱩᱣᱟᱹᱲ ᱠᱟᱱᱟ᱾ ᱟᱨ ᱱᱤᱛᱚᱜ ᱱᱟᱦᱟᱜ ᱟᱨᱦᱚᱸ ᱚᱱᱠᱟ ᱫᱚ ᱟᱹᱰᱤ ᱜᱟᱱ ᱜᱮ ᱠᱟᱹᱢᱤ ᱠᱚᱫᱚ ᱢᱮᱱᱟᱜᱼᱟ᱾ ᱟᱫᱚ ᱩᱱᱟᱹᱜ ᱫᱷᱟᱹᱨᱤᱡ ᱫᱚ ᱱᱟᱦᱟᱜ ᱵᱟᱵᱚ ᱛᱟᱦᱮᱱᱟ, ᱨᱩᱣᱟᱹᱲ ᱥᱮᱱᱚᱜᱼᱟ ᱵᱚ ᱚᱲᱟᱜ ᱛᱮ᱾ ᱟᱭᱳ ᱛᱟᱹᱠᱤᱱ ᱦᱚᱸ ᱱᱟᱦᱟᱜ ᱤᱧ ᱤᱫᱤ ᱛᱟᱨᱟ ᱠᱤᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧᱟᱜ ᱠᱟᱹᱢᱤ ᱦᱚᱨᱟ ᱨᱮ ᱦᱮᱡ ᱧᱚᱜ ᱦᱩᱭ ᱞᱮᱱᱟ ᱠᱟᱹᱡ ᱯᱮᱲᱟ ᱚᱲᱟᱜ ᱛᱟᱵᱚ, ᱡᱟᱦᱟᱸ ᱪᱮ ᱵᱷᱟᱸᱰᱟᱱ ᱚᱲᱟᱜ᱾ ᱱᱚᱜᱼᱚ ᱱᱚᱝᱠᱟ ᱛᱟᱵᱚ ᱞᱟᱴᱟ ᱜᱮᱭᱟ ᱨᱟᱥᱛᱟ ᱫᱚ, ᱯᱩᱨᱟᱹ ᱥᱟᱜᱟᱲ ᱦᱚᱨ ᱞᱮᱠᱟ ᱧᱮᱞᱚᱜ ᱠᱟᱱᱟ, ᱢᱩᱨᱩᱢ ᱠᱚ ᱫᱩᱞ ᱟᱠᱟᱜᱼᱟ᱾ ᱟᱫᱚ ᱵᱷᱟᱸᱰᱟᱱ ᱚᱲᱟᱜ ᱠᱟᱛᱷᱟ ᱠᱟᱱᱟ, ᱩᱢᱩᱜ ᱢᱟ ᱯᱟᱲᱟᱜ ᱜᱮᱭᱟ ᱡᱟᱦᱟᱸ ᱨᱮᱜᱮ᱾ ᱱᱤᱛᱚᱜ ᱫᱚ ᱱᱟᱦᱟᱜ ᱵᱚ ᱚᱰᱚᱠ ᱦᱤᱡᱩᱜ ᱠᱟᱱᱟ ᱵᱟᱨᱦᱮ ᱥᱮᱱ, ᱱᱟᱛᱮ ᱯᱷᱟᱫᱟ ᱥᱮᱱ ᱦᱚᱸ ᱵᱚ ᱚᱰᱚᱠ ᱦᱤᱡᱩᱜ ᱠᱟᱱᱟ᱾ ᱟᱨ ᱪᱟᱸᱫᱚ ᱫᱚ ᱛᱟᱵᱚᱭ ᱦᱟᱹᱥᱩᱨ ᱜᱚᱫ ᱮᱱᱟ ᱱᱟᱦᱟᱜ᱾ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱛᱮᱦᱮᱧᱟᱜ ᱤᱱᱯᱷᱚᱨᱢᱮᱥᱚᱱ ᱛᱟᱦᱮᱸ ᱤᱧ ᱯᱟᱥᱴᱟ ᱥᱮᱫ ᱠᱷᱚᱱ᱾ ᱟᱨ ᱛᱚᱞᱟᱥ ᱧᱟᱢᱮ ᱠᱷᱟᱱ ᱯᱮ, ᱱᱤᱦᱟᱹᱛᱤ ᱠᱷᱚᱵᱚᱨ ᱯᱮ ᱞᱟᱹᱭᱟ ᱛᱟᱵᱚ, ᱠᱚᱢᱮᱱᱴᱥ ᱢᱟᱫᱽᱫᱷᱚᱢ ᱛᱮ ᱱᱤᱦᱟᱹᱛᱤ ᱯᱮ ᱞᱟᱹᱭᱟ᱾ ᱟᱨ ᱴᱷᱤᱠ ᱜᱮᱭᱟ ᱛᱚᱵᱮ, ᱛᱮᱦᱮᱧ ᱱᱚᱜᱼᱚ ᱱᱚᱝᱠᱟ ᱱᱟᱦᱟᱜ ᱴᱟᱺᱰᱤ ᱫᱤᱥᱚᱢ ᱵᱚ ᱦᱮᱡ ᱞᱮᱱᱟ, ᱢᱮᱱ ᱫᱚ ᱜᱟᱱᱚᱜᱼᱟ ᱠᱷᱟᱲᱟᱝ ᱜᱟᱰᱟ ᱯᱟᱨᱚᱢ ᱵᱚ ᱦᱮᱡ ᱞᱮᱱᱟ ᱛᱟᱦᱮᱱ ᱵᱷᱟᱸᱰᱟᱱ ᱩᱢ᱾ ᱟᱨ ᱛᱮᱦᱮᱧ ᱫᱚ ᱱᱟᱦᱟᱜ ᱵᱚ ᱨᱩᱣᱟᱹᱲ ᱥᱮᱱᱚᱜᱼᱟ ᱚᱲᱟᱜ ᱥᱮᱱ᱾ ᱟᱨ ᱱᱚᱜᱼᱚ ᱱᱚᱝᱠᱟ ᱞᱟᱴᱟ ᱯᱮᱸᱡᱽᱨᱟ ᱛᱟᱵᱚ, ᱯᱟᱭᱟ ᱞᱟᱴᱟ᱾ ᱢᱟᱲᱟᱝ ᱫᱚ ᱛᱟᱵᱚ ᱯᱟᱭᱟ ᱞᱟᱴᱟ ᱩᱱᱟᱹᱜ ᱫᱚ ᱵᱟᱭ ᱛᱟᱦᱮᱸᱭᱟ ᱛᱟᱦᱮᱸᱫ, ᱯᱩᱨᱟᱹ ᱥᱟᱯᱷᱟ ᱜᱮᱭᱟ ᱦᱚᱨ ᱠᱚᱫᱚ ᱛᱟᱦᱮᱸᱫ᱾ ᱱᱤᱛᱚᱜ ᱫᱚ ᱯᱩᱨᱟᱹ ᱞᱟᱴᱟᱭᱮᱱᱟ᱾ ᱟᱨ ᱪᱮᱫ ᱤᱧ ᱢᱮᱱᱟ, ᱛᱮᱦᱮᱧ ᱧᱤᱫᱟᱹ ᱢᱟ ᱵᱟᱲᱟᱭ ᱜᱮᱭᱟᱯᱮ ᱮᱱᱮᱡ ᱦᱟᱸᱜ ᱢᱮᱱᱟᱜᱼᱟ᱾ ᱛᱮᱦᱮᱧ ᱫᱚ ᱦᱟᱱᱟ ᱦᱟᱴ ᱵᱟᱫᱟᱲ ᱥᱮᱫ, ᱪᱮᱫ ᱟᱹᱛᱩ ᱧᱩᱛᱩᱢ ᱪᱚ ᱩᱱᱟᱹᱜ ᱫᱚ ᱵᱟᱹᱧ ᱵᱟᱲᱟᱭᱟ᱾ ᱛᱚ ᱴᱷᱤᱠ ᱜᱮᱭᱟ, ᱥᱮᱱᱚᱜ ᱠᱟᱱᱟ ᱵᱚ ᱪᱮ ᱵᱟᱝ, ᱚᱱᱟ ᱫᱚ ᱦᱟᱸᱜ ᱜᱮᱨᱮᱱᱴᱤ ᱵᱟᱹᱧ ᱢᱮᱱ ᱫᱟᱲᱮᱭᱟᱜ ᱠᱟᱱᱟ᱾ ᱛᱚ ᱱᱤᱛᱚᱜ ᱱᱟᱦᱟᱜ ᱚᱲᱟᱜ ᱵᱚ ᱨᱩᱣᱟᱹᱲᱚᱜ, ᱟᱹᱭᱩᱵ ᱦᱚᱸ ᱟᱹᱭᱩᱵ ᱮᱱᱟ ᱟᱹᱰᱤ ᱜᱟᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱤᱱᱟᱹᱜ ᱞᱟᱭᱴᱤᱝ ᱢᱮᱱᱟᱜᱼᱟ ᱛᱟᱵᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱱᱟᱥᱮᱱᱟᱜ ᱤᱧ ᱯᱟᱥᱴᱟ ᱥᱮᱫ ᱠᱷᱚᱱ ᱟᱨᱦᱚᱸ ᱨᱤᱠᱩᱭᱮᱥᱴ ᱛᱟᱦᱮᱱ ᱠᱟᱱᱟ, ᱡᱟᱦᱟᱸ ᱪᱮ ᱠᱚᱲᱟ ᱵᱚᱭᱦᱟ ᱠᱚ ᱞᱟᱹᱜᱤᱫ ᱛᱮᱦᱚᱸ ᱟᱨ ᱚᱱᱟ ᱥᱟᱶᱛᱮ ᱠᱩᱲᱤ ᱵᱩᱦᱤᱱ ᱠᱚ ᱞᱟᱹᱜᱤᱫ ᱛᱮᱦᱚᱸ, ᱱᱚᱜᱼᱚ ᱱᱚᱝᱠᱟ ᱡᱟᱦᱟᱸᱭ ᱠᱚᱲᱟ ᱥᱟᱶ ᱜᱮ ᱟᱹᱛᱷᱟᱹᱣᱲᱤ ᱠᱩᱲᱤ ᱦᱚᱸ ᱟᱞᱚᱯᱮ ᱥᱮᱱᱚᱜᱼᱟ᱾ ᱫᱮᱞᱟᱦᱟᱢ ᱨᱮᱦᱚᱸᱭ ᱡᱮ ᱤᱫᱤ ᱢᱤᱭᱟᱹᱧ ᱢᱮᱱᱛᱮ, ᱚᱱᱠᱟ ᱦᱚᱸ ᱟᱞᱚᱯᱮ ᱯᱟᱹᱛᱭᱟᱹᱣ ᱜᱚᱫᱚᱜᱼᱟ᱾ ᱟᱨ ᱵᱟᱠᱷᱟᱱ ᱛᱟᱞᱟ ᱦᱚᱨ ᱨᱮ ᱫᱟᱹᱲ ᱵᱟᱹᱜᱤᱭᱟᱯᱮᱭᱟ ᱠᱚ᱾ ᱟᱨ ᱱᱚᱜᱼᱚ ᱱᱚᱝᱠᱟ ᱚᱠᱚᱭᱟᱜ ᱦᱟᱵᱚᱲ ᱠᱚᱨᱮ ᱯᱮ ᱯᱟᱲᱟᱜᱼᱟ, ᱢᱟᱱᱮ ᱟᱹᱰᱤ ᱢᱟᱨᱟᱝ ᱜᱷᱚᱴᱚᱱᱟ ᱦᱩᱭ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱱᱟᱥᱮᱱᱟᱜ ᱟᱯᱮ ᱦᱚᱸ ᱦᱩᱸᱥᱤᱭᱟᱹᱨ ᱧᱚᱜᱚᱜ ᱯᱮ ᱛᱟᱵᱚ᱾ ᱟᱨ ᱡᱟᱦᱟᱸᱭ ᱠᱚᱲᱟ ᱵᱚᱭᱦᱟ ᱦᱚᱸ ᱚᱱᱠᱟ ᱜᱮ ᱛᱟᱵᱚ, ᱡᱟᱦᱟᱸᱭ ᱠᱩᱲᱤ ᱜᱮ ᱱᱮᱰᱟ ᱟᱢᱟᱭ, ᱦᱚᱦᱚ ᱟᱢᱟᱭ ᱧᱤᱫᱟᱹ ᱧᱩᱛᱟᱹ ᱫᱤᱱ ᱵᱮᱲᱟ ᱠᱚ, ᱛᱚ ᱱᱟᱥᱮᱱᱟᱜ ᱦᱩᱸᱥᱤᱭᱟᱹᱨ ᱧᱚᱜ ᱠᱟᱛᱮ ᱥᱮᱱᱚᱜ ᱢᱟ, ᱥᱮᱯᱴᱤ ᱧᱮᱞ ᱠᱟᱛᱮ ᱥᱮᱱᱚᱜ ᱢᱟ ᱧᱟᱯᱟᱢᱚᱜ ᱦᱚᱸ᱾ ᱟᱨ ᱪᱮᱫ ᱞᱤᱧ ᱢᱮᱱᱟ, ᱚᱸᱰᱮ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ, ᱦᱩᱭᱛᱚ ᱠᱩᱲᱤ ᱵᱟᱭ ᱚᱰᱚᱠᱚᱜᱼᱟ, ᱟᱨ ᱵᱟᱠᱷᱟᱱ ᱠᱚ ᱧᱟᱢ ᱠᱮᱫ ᱵᱤᱱᱟ ᱚᱱᱟ ᱡᱟᱭᱜᱟ ᱨᱮ, ᱤᱱᱟᱹ ᱠᱷᱟᱱ ᱫᱚ ᱪᱮᱫ ᱦᱩᱭᱩᱜᱼᱟ, ᱚᱱᱟ ᱢᱟ ᱵᱮᱥ ᱴᱷᱤᱠ ᱯᱮ ᱴᱷᱤᱠᱟᱹ ᱫᱟᱲᱮᱭᱟᱜ ᱠᱟᱱᱟ᱾ ᱛᱚ ᱚᱱᱟ ᱦᱤᱥᱟᱹᱵ ᱛᱮᱜᱮ ᱱᱟᱥᱮᱱᱟᱜ ᱨᱤᱠᱩᱭᱮᱥᱴ ᱛᱟᱦᱮᱱ ᱠᱟᱱᱟ, ᱡᱚᱛᱚ ᱦᱚᱲ ᱦᱩᱸᱥᱤᱭᱟᱹᱨ ᱫᱷᱟᱨᱟ ᱛᱟᱦᱮᱱ ᱢᱟ, ᱠᱟᱹᱞᱩ ᱠᱚᱲᱟ ᱠᱚ ᱥᱟᱶᱛᱮ ᱪᱷᱟᱹᱯᱨᱤ ᱠᱩᱲᱤ ᱠᱚ ᱛᱟᱵᱚ᱾ ᱛᱚ ᱴᱷᱤᱠ ᱜᱮᱭᱟ, ᱟᱨ ᱱᱚᱣᱟ ᱜᱮ ᱤᱧ ᱯᱟᱥᱴᱟ ᱥᱮᱫ ᱠᱷᱚᱱ ᱤᱱᱯᱷᱚᱨᱢᱮᱴᱤᱵᱷ ᱵᱷᱤᱰᱤᱭᱳ ᱛᱟᱦᱮᱸ ᱠᱟᱱᱟ ᱛᱟᱦᱮᱱ, ᱟᱨ ᱱᱟᱥᱮᱱᱟᱜ ᱟᱯᱮ ᱦᱚᱸᱧ ᱞᱟᱹᱭ ᱥᱚᱫᱚᱨᱟᱫ ᱯᱮᱭᱟ᱾ ᱛᱚ ᱚᱱᱟ ᱦᱤᱥᱟᱹᱵ ᱦᱩᱸᱥᱤᱭᱟᱹᱨ ᱛᱟᱦᱮᱱ ᱢᱟ ᱛᱟᱵᱚ, ᱡᱟᱦᱟᱸ ᱛᱤᱱᱟᱹᱜ ᱠᱚᱲᱟ ᱠᱚ ᱠᱩᱲᱤ ᱠᱚᱯᱮ ᱫᱟᱬᱟᱱ ᱠᱟᱱ ᱨᱮᱦᱚᱸ ᱮᱱᱮᱡ ᱥᱮᱨᱮᱧ, ᱛᱚ ᱡᱟᱹᱥᱛᱤ ᱠᱟᱛᱮᱫ ᱮᱱᱮᱡ ᱥᱮᱨᱮᱧ ᱫᱚ ᱵᱟᱭ ᱢᱟᱨᱟᱝᱟ, ᱡᱚᱛᱚ ᱠᱷᱚᱱ ᱢᱟᱨᱟᱝᱟ ᱪᱮᱫ ᱢᱟᱥᱮ? ᱡᱤᱣᱤ ᱡᱤᱵᱚᱱ ᱜᱮ ᱢᱟᱨᱟᱝᱟ ᱛᱟᱵᱚ᱾ ᱛᱚ ᱱᱚᱣᱟ ᱨᱚᱠᱷᱟ ᱠᱟᱛᱮᱫ ᱛᱟᱦᱮᱱ ᱢᱟ᱾ ᱟᱨ ᱪᱮᱫᱟᱜ ᱥᱮ ᱦᱤᱡᱩᱜ ᱠᱟᱱ ᱫᱤᱱ ᱨᱮ ᱟᱨᱦᱚᱸ ᱟᱹᱰᱤᱜᱟᱱ ᱢᱮᱱᱟᱜ ᱜᱮᱭᱟ ᱛᱟᱵᱚ ᱟᱵᱚᱣᱟᱜ ᱠᱷᱮᱞᱳᱸᱰ᱾ ᱛᱚ ᱚᱱᱟ ᱦᱤᱥᱟᱹᱵ ᱛᱮᱜᱮ ᱦᱟᱸᱜ ᱟᱵᱚ ᱵᱚ ᱫᱷᱟᱹᱨᱛᱤ ᱨᱮᱵᱚ ᱡᱟᱱᱟᱢ ᱟᱠᱟᱱᱟ, ᱟᱬᱜᱚ ᱟᱠᱟᱱᱟ ᱵᱚ᱾ ᱛᱤᱱᱟᱹᱜ ᱫᱤᱱ ᱠᱷᱮᱞᱳᱸᱰ ᱫᱮᱠᱷᱟᱣ ᱨᱮᱭᱟᱜ ᱢᱮᱱᱟᱜᱼᱟ᱾ ᱛᱚ ᱱᱚᱜᱼᱚ ᱱᱚᱝᱠᱟ ᱛᱟᱵᱚ ᱡᱟᱹᱥᱛᱤ ᱦᱟᱞᱵᱟᱞ ᱟᱨ ᱡᱟᱹᱥᱛᱤ ᱵᱚᱫᱢᱟᱥ ᱟᱞᱚᱯᱮ ᱠᱟᱹᱢᱤᱭᱟ᱾ ᱥᱟᱱᱟᱢ ᱠᱚᱴᱷᱮᱱ ᱨᱤᱠᱩᱭᱮᱥᱴ ᱛᱟᱦᱮᱱ ᱠᱟᱱᱟ ᱱᱚᱣᱟ ᱜᱮ᱾ ᱟᱨ ᱱᱚᱣᱟ ᱠᱷᱚᱱ ᱟᱨ ᱡᱟᱹᱥᱛᱤ ᱪᱮᱫ ᱦᱩᱭ ᱫᱟᱲᱮᱭᱟᱜᱼᱟ? ᱟᱯᱮ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ᱾ ᱩᱛᱩ ᱥᱤᱵᱤᱞ ᱞᱚᱵᱽ ᱛᱮ ᱡᱩᱫᱤ ᱡᱚᱢ ᱫᱷᱩᱲᱟᱹ ᱫᱷᱟᱹᱵᱤᱡ ᱮᱢ ᱡᱚᱢᱟ, ᱮᱱᱠᱷᱟᱱ ᱢᱟᱢ ᱠᱷᱟᱨᱟᱯᱚᱜ ᱜᱮᱭᱟ, ᱞᱟᱡ ᱦᱚᱸ ᱰᱩᱵᱩᱨᱚᱜ ᱜᱮᱭᱟ, ᱵᱚᱦᱚᱜ ᱦᱚᱸ ᱦᱟᱹᱥᱩᱢ ᱜᱮᱭᱟ, ᱦᱚᱸ ᱪᱮ ᱵᱟᱝ? ᱛᱚ ᱚᱱᱮ ᱚᱱᱠᱟ ᱡᱟᱦᱟᱸᱭ ᱜᱮ ᱩᱛᱤ ᱥᱩᱛᱤ ᱡᱩᱫᱤ ᱥᱩᱨ ᱥᱩᱨᱮ ᱯᱷᱳᱱᱟᱢ ᱠᱟᱱᱟ, ᱦᱤᱡᱩᱜ ᱢᱮ ᱢᱮᱱᱛᱮ ᱛᱮᱦᱮᱧ ᱧᱟᱯᱟᱢᱚᱜ, ᱛᱚ ᱩᱱᱟᱹᱜ ᱫᱚ ᱟᱞᱚᱯᱮ ᱞᱮᱸᱡᱮᱫ ᱩᱛᱟᱹᱨᱟ ᱢᱚᱱᱮ, ᱟᱨ ᱵᱟᱠᱷᱟᱱ ᱯᱮ ᱛᱷᱟᱹᱞᱤ ᱩᱛᱟᱹᱨᱚᱜᱼᱟ ᱛᱟᱵᱚ, ᱴᱷᱤᱠ ᱜᱮᱭᱟ? ᱛᱚ ᱱᱚᱜᱼᱚ ᱱᱚᱝᱠᱟ ᱠᱟᱛᱷᱟ ᱛᱟᱦᱮᱸ ᱛᱟᱦᱮᱱ᱾ ᱛᱚ ᱴᱷᱤᱠ ᱜᱮᱭᱟ, ᱚᱱᱮ ᱚᱱᱠᱟ ᱛᱮᱦᱮᱧᱟᱜ ᱠᱟᱛᱷᱟ ᱤᱧ ᱯᱟᱥᱴᱟ ᱥᱮᱫ ᱠᱷᱚᱱ ᱛᱟᱦᱮᱸ ᱠᱟᱱᱟ᱾ ᱟᱨ ᱦᱚᱸ ᱜᱟᱛᱮ ᱠᱚ, ᱚᱱᱮ ᱚᱱᱠᱟ ᱛᱚᱵᱮ ᱢᱟ, ᱟᱨ ᱟᱹᱭᱩᱵ ᱢᱟ ᱟᱹᱭᱩᱵ ᱤᱫᱤᱭᱮᱱᱟ᱾ ᱛᱚ ᱱᱤᱛᱚᱜ ᱫᱚ ᱱᱟᱦᱟᱜ ᱚᱲᱟᱜ ᱥᱮᱱ ᱜᱮᱵᱚ ᱥᱮᱱ ᱤᱫᱤᱜᱼᱟ, ᱦᱮᱸ ᱪᱮ? ᱛᱚ ᱴᱷᱤᱠ ᱜᱮᱭᱟ, ᱢᱟ ᱛᱮᱦᱮᱧ ᱫᱚ ᱤᱱᱠᱟᱹ ᱜᱮ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱫᱚᱦᱚᱭᱮᱫᱼᱟ᱾ ᱤᱧ ᱯᱟᱥᱴᱟ ᱥᱮᱫ ᱠᱷᱚᱱ ᱥᱟᱶᱛᱮ ᱨᱟᱡᱟ ᱦᱮᱢᱵᱨᱚᱢ ᱵᱞᱚᱜ ᱯᱟᱥᱴᱟ ᱥᱮᱫ ᱠᱷᱚᱱ ᱥᱟᱭ ᱥᱟᱭ ᱥᱟᱨᱦᱟᱣ᱾ ᱥᱟᱱᱟᱢ ᱠᱚ ᱢᱩᱪᱟᱹᱫ ᱨᱮ ᱞᱟᱥᱟᱬᱦᱮᱫ ᱜᱚᱰ ᱡᱚᱦᱟᱨ, ᱵᱟᱭ ᱵᱟᱭ᱾